ᱜᱟᱛᱮ ᱠᱚ ᱛᱮᱦᱮᱧ ᱥᱮᱱᱚᱜ ᱠᱟᱱᱟᱞᱮ ᱜᱚᱱᱚᱝ ᱥᱤᱫᱤ, ᱴᱷᱤᱠ ᱜᱮᱭᱟ? ᱥᱳ ᱯᱷᱨᱮᱱᱰ, ᱱᱤᱛᱚᱜ ᱫᱚ ᱦᱮᱡ ᱥᱮᱴᱮᱨ ᱠᱟᱱᱟᱞᱮ ᱵᱟᱸᱫᱷ ᱨᱮ᱾ ᱟᱞᱮᱨᱮᱱ ᱡᱚᱛᱚ ᱥᱟᱱᱟᱢ ᱠᱚᱲᱟ ᱠᱚ ᱦᱮᱡ ᱠᱟᱱᱟᱞᱮ ᱜᱚᱱᱚᱝ ᱥᱤᱫᱤ᱾ ᱠᱟᱹᱡ ᱪᱩᱞᱩᱝ ᱢᱟᱲᱟᱝ ᱦᱮᱡ ᱠᱟᱱᱟᱞᱮ, ᱦᱮᱡ ᱯᱚᱨ ᱱᱤᱛᱚᱜ ᱫᱩᱲᱩᱵ ᱵᱟᱲᱟ ᱠᱟᱛᱮ ᱵᱟᱸᱫᱷ ᱥᱮᱫ ᱨᱮ, ᱱᱚᱣᱟ ᱟᱹᱛᱩ ᱥᱮᱫ ᱨᱮ ᱫᱟᱬᱟᱱ ᱩᱰᱩᱠ ᱠᱟᱱᱟᱞᱮ᱾ ᱱᱤᱛᱚᱜ ᱟᱞᱮ ᱜᱟᱛᱮ ᱠᱚ, ᱟᱹᱛᱩ ᱧᱩᱛᱩᱢ ᱪᱮᱫ? ᱟᱜᱽᱱᱟ ᱥᱮ ᱪᱮᱫ ᱧᱩᱛᱩᱢ ᱠᱟᱱᱟ? ᱦᱤᱲᱤᱧ ᱠᱮᱫᱟ᱾ ᱟᱞᱤ ᱪᱚᱠ, ᱟᱞᱤ ᱪᱚᱠ ᱧᱩᱛᱩᱢ᱾ ᱱᱚᱰᱮ ᱜᱮ ᱜᱚᱱᱚᱝ ᱥᱤᱫᱤ ᱦᱮᱡ ᱠᱟᱱᱟᱞᱮ᱾ ᱛᱚ ᱤᱧ ᱥᱟᱶᱛᱮ ᱢᱮᱱᱟᱜ ᱛᱟᱭᱟ ᱜᱟᱛᱮ ᱠᱚ, ᱱᱩᱠᱩ ᱠᱤᱱ ᱢᱮᱱᱟᱜ ᱠᱚᱣᱟ᱾ ᱮᱭ ᱠᱚᱲᱟ ᱠᱚ, ᱡᱟᱦᱟᱱᱟᱜ ᱞᱟᱹᱭ ᱟᱯᱮ᱾ ᱮᱭ, ᱡᱟᱦᱟᱱᱟᱜ ᱞᱟᱹᱭ ᱯᱮ᱾ ᱦᱮᱸ, ᱪᱮᱫ ᱞᱟᱹᱭ ᱟᱯᱮ? ᱡᱟᱦᱟᱱᱟᱜ ᱞᱟᱹᱭ ᱯᱮᱭᱟ? ᱦᱮᱸ, ᱞᱟᱹᱭ ᱯᱮ᱾ ᱚᱠᱚᱭ ᱛᱤᱱᱟᱹᱜ ᱠᱩᱲᱤ ᱠᱩᱥᱤ ᱠᱟᱱᱟ ᱯᱮ, ᱚᱱᱟ ᱞᱟᱹᱭ ᱯᱮ᱾ ᱴᱷᱤᱠ ᱜᱮᱭᱟ? ᱟᱨ ᱟᱞᱮ, ᱦᱟᱯᱮ, ᱦᱟᱯᱮ, ᱦᱟᱯᱮ᱾ ᱟᱞᱮ ᱡᱮ ᱩᱱᱤ ᱠᱚᱲᱟ ᱴᱷᱮᱡ ᱠᱟᱱᱟ, ᱱᱩᱭ ᱮᱠᱵᱟᱨ ᱯᱷᱟᱥᱴ, ᱯᱚᱨᱮ ᱛᱮᱢ ᱞᱟᱹᱭᱟ ᱚᱱᱟ ᱫᱚ ᱱᱟᱦᱟᱜ᱾ ᱱᱩᱭ ᱧᱮᱞ ᱯᱮ ᱠᱚᱲᱟ ᱴᱷᱮᱡ ᱟᱞᱮ, ᱱᱩᱭ ᱫᱚ ᱮᱠᱵᱟᱨ ᱯᱷᱟᱥᱴ ᱜᱮ ᱢᱤᱫᱴᱟᱝ ᱡᱤᱱᱤᱥ ᱥᱮᱫ ᱛᱮ᱾ ᱚᱱᱟ ᱫᱚ ᱦᱩᱭᱩᱜ ᱠᱟᱱᱟ ᱚᱲᱟᱜ ᱨᱮ ᱯᱮᱭᱟ ᱵᱟᱹᱦᱩ ᱛᱟᱭ᱾ ᱵᱟᱨᱭᱟ ᱫᱚ᱾ ᱥᱟᱨᱟᱫᱤᱱ ᱯᱷᱳᱱ ᱨᱮᱜᱮ ᱵᱮᱥᱛᱚ ᱜᱮᱭᱟ, ᱧᱮᱞ ᱠᱟᱱᱟ, ᱟᱸᱡᱚᱢ ᱢᱮ ᱛᱚ, ᱥᱟᱨᱟᱫᱤᱱ ᱯᱷᱳᱱ ᱨᱮᱜᱮ᱾ ᱛᱚ ᱜᱟᱭᱤᱥ, ᱯᱷᱟᱭᱱᱟᱞᱤ ᱱᱤᱛᱚᱜ ᱫᱚ ᱥᱮᱸᱫᱽᱨᱟ ᱪᱟᱞᱟᱜ ᱠᱟᱱᱟᱞᱮ᱾ ᱛᱚ ᱤᱧᱟᱹᱜ ᱛᱟᱭᱚᱢ ᱨᱮ ᱢᱮᱱᱟᱭᱟ ᱵᱟᱪᱪᱟ, ᱟᱨ ᱦᱟᱱᱟ ᱛᱟᱭᱚᱢ ᱨᱮ ᱢᱟᱢᱚ ᱦᱩᱭᱩᱜᱼᱟ, ᱢᱟᱢᱚ ᱦᱩᱭᱩᱜᱼᱟ, ᱢᱟᱢᱩ, ᱢᱟᱢᱩ, ᱢᱟᱢᱩ ᱫᱟᱫᱩ᱾ Devil in a red dress, call 911, I'm a killer. You know I hate to confess. Bang, bang, got my hand on the trigger. The devil in a red dress. ᱱᱤᱛᱚᱜ ᱥᱩᱠᱨᱤ ᱛᱟᱭᱚᱢ ᱛᱮᱜᱮ ᱯᱟᱸᱡᱟ ᱯᱟᱸᱡᱟ ᱜᱮ ᱠᱟᱱᱟᱞᱮ, ᱴᱷᱤᱠ ᱜᱮᱭᱟ᱾ ᱦᱚᱯᱚᱱ ᱦᱚᱯᱚᱱ ᱦᱟᱯᱟᱛᱤᱱ, ᱴᱷᱤᱠ ᱜᱮᱭᱟ, ᱚᱱᱟ ᱦᱟᱯᱟᱛᱤᱱ ᱫᱟᱞᱮᱭᱟ ᱱᱚᱝᱠᱟ ᱠᱟᱛᱮ᱾ ᱛᱚ ᱱᱤᱛᱚᱜ ᱧᱮᱞ ᱞᱮ ᱯᱟᱥᱱᱟᱣ ᱠᱟᱱᱟ ᱠᱚ ᱜᱚᱴᱟ ᱪᱟᱨᱤᱫᱤᱠ᱾ ᱦᱟᱱᱛᱮ ᱩᱫᱩᱜ ᱢᱮ ᱠᱮᱢᱮᱨᱟ ᱫᱮᱠᱷᱟ᱾ ᱟᱨ ᱦᱟᱹᱱᱤ ᱦᱟᱸᱰᱮ ᱥᱩᱠᱨᱤ ᱟᱲᱟᱜ ᱠᱟᱱᱟ, ᱴᱷᱤᱠ ᱜᱮᱭᱟ᱾ ᱟᱞᱚᱢ ᱫᱟᱞᱮᱭᱟ, ᱟᱞᱚᱢ ᱫᱟᱞᱮᱭᱟ, ᱱᱤᱛᱚᱜ ᱫᱚ ᱟᱞᱚᱢ ᱫᱟᱞᱮᱭᱟ ᱥᱮ᱾ ᱫᱟᱹᱲ ᱦᱚᱪᱚᱣᱟᱭ ᱥᱮ ᱵᱟᱝ? ᱮᱢᱟᱭ ᱯᱮ ᱞᱟᱲᱟ ᱵᱟᱞᱮ᱾ ᱮᱭ, ᱮᱢᱟᱭ ᱯᱮ ᱞᱟᱲᱟ᱾ ᱜᱚᱡ ᱟᱬᱜᱚ ᱠᱮᱫᱮᱭᱟ᱾ ᱦᱳᱭ ᱭᱟ, ᱦᱟᱹᱠᱩ ᱠᱚ ᱦᱟᱛᱟᱣ ᱵᱟᱲᱟᱭ᱾